ᱡᱤᱞ ᱯᱤᱴᱷᱟᱹ ᱨᱮᱫᱚ ᱡᱤᱞ ᱡᱤᱞ ᱠᱚ ᱡᱚᱢᱟ, ᱦᱚᱞᱚᱝ ᱦᱚᱞᱚᱝ ᱛᱷᱚᱲᱤ ᱠᱚ ᱡᱚᱢᱟ᱾ ᱡᱤᱞ ᱜᱮ ᱵᱟᱹᱠᱤᱱ ᱡᱚᱢᱟ᱾ ᱡᱤᱞ ᱠᱚᱥᱟ ᱦᱩᱭᱩᱜ ᱠᱟᱱᱟ ᱵᱷᱟᱹᱭ ᱞᱮᱴᱚ ᱞᱟᱜᱟᱫ᱾ ᱟᱨ ᱡᱚᱦᱟᱨ ᱜᱮ ᱜᱟᱛᱮ ᱠᱚ, ᱥᱮᱛᱟᱜ ᱥᱮᱛᱟᱜ ᱨᱮ ᱱᱚᱜᱼᱚᱭ, ᱟᱨ ᱛᱮᱦᱮᱧ ᱢᱟ ᱯᱟᱨᱟᱵᱽ ᱠᱟᱱᱟ, ᱛᱮᱦᱮᱧ ᱫᱚ ᱵᱟᱹᱣᱰᱤᱜ ᱠᱟᱱᱟ ᱵᱚᱱ ᱦᱮᱸᱥᱮ᱾ ᱟᱨ ᱟᱭᱳ ᱜᱮ ᱜᱩᱨᱤᱡ ᱪᱷᱩᱴᱟᱹᱣ ᱟᱠᱟᱱᱟ ᱦᱮᱸᱥᱮ᱾ ᱟᱨ ᱱᱚᱜᱼᱚᱭ ᱟᱹᱭᱩᱵ ᱩᱛᱟᱹᱨ ᱥᱤᱫᱷᱟᱹ ᱥᱴᱟᱨᱴ, ᱤᱧ ᱵᱟᱡᱟᱨ ᱞᱤᱧ ᱪᱟᱞᱟᱜᱼᱟ, ᱵᱟᱡᱟᱨ ᱠᱷᱚᱡ ᱠᱟᱛᱮ ᱱᱚᱜᱼᱚᱭ ᱡᱤᱞ ᱠᱚ ᱦᱟᱹᱠᱩ ᱠᱚᱞᱤᱧ ᱟᱹᱜᱩ ᱠᱮᱫ ᱠᱚᱣᱟ᱾ ᱟᱫᱚ ᱱᱤᱛᱚᱜ ᱩᱛᱩᱧ ᱫᱩᱲᱩᱵ ᱟᱠᱟᱱᱟ ᱦᱮᱸᱥᱮ᱾ ᱟᱨ ᱛᱮᱦᱮᱧ ᱢᱟ ᱵᱚ ᱵᱟᱲᱟᱭ ᱜᱮᱭᱟ ᱡᱤᱞ ᱦᱟᱹᱠᱩ ᱫᱟᱠᱟ ᱵᱚᱱ ᱡᱚᱢᱟ, ᱯᱟᱛᱲᱟ ᱫᱟᱠᱟ, ᱛᱚ ᱚᱱᱟ ᱞᱟᱹᱜᱤᱫ ᱡᱤᱞ ᱟᱨ ᱦᱟᱹᱠᱩ ᱵᱟᱱᱟᱨ ᱨᱮᱱᱟᱜ ᱦᱮᱡ ᱟᱠᱟᱱᱟ᱾ ᱱᱤᱛᱚᱜ ᱩᱛᱩᱭᱟ ᱦᱮᱸᱥᱮ ᱱᱚᱣᱟ᱾ ᱟᱨ ᱪᱚᱞᱚ, ᱯᱩᱨᱟᱹ ᱜᱮᱨᱮ ᱜᱮᱨᱮ ᱜᱤᱧ ᱩᱛᱩᱭᱟ᱾ ᱟᱨ ᱦᱟᱹᱠᱩ ᱫᱚ ᱦᱟᱸᱜ ᱤᱧ ᱯᱷᱨᱟᱭ ᱠᱟᱠᱚᱣᱟ ᱦᱮᱸᱥᱮ, ᱦᱟᱹᱠᱩ ᱫᱚ ᱵᱟᱹᱧ ᱩᱛᱩ ᱠᱚᱣᱟ, ᱩᱛᱩ ᱫᱚ ᱡᱤᱞ ᱩᱛᱩ ᱦᱩᱭᱩᱜᱼᱟ᱾ ᱪᱤᱠᱟᱹᱛᱮ ᱵᱟᱱᱟᱨ ᱟᱨ ᱚᱱᱠᱟ ᱡᱚᱛᱚ ᱦᱚᱲ ᱵᱟᱞᱮ ᱡᱚᱢᱟ ᱩᱣᱟᱜ ᱦᱮᱸᱥᱮ, ᱚᱱᱟ ᱞᱟᱹᱜᱤᱫ᱾ ᱛᱚ ᱧᱮᱞ ᱫᱟᱲᱮᱭᱟᱜ ᱠᱟᱱᱟ ᱯᱮ ᱛᱤᱱᱟᱹᱜ ᱠᱚᱢ ᱥᱩᱱᱩᱢ ᱮᱢ ᱠᱟᱜ ᱟᱹᱧ᱾ ᱱᱚᱣᱟ ᱵᱮᱥ ᱴᱷᱤᱠ ᱱᱚᱣᱟ ᱯᱮᱸᱭᱟᱡᱽ ᱤᱥᱤᱱ ᱦᱚᱪᱚᱧ, ᱩᱥᱠᱮ ᱵᱟᱫ ᱢᱟᱥᱟᱞᱟᱧ ᱠᱷᱟᱸᱡᱚᱭᱟ᱾ ᱟᱨ ᱱᱚᱜᱼᱚᱭ ᱛᱤᱧ ᱯᱮᱸᱭᱟᱡᱽ ᱤᱥᱤᱱ ᱦᱩᱭᱱᱟ, ᱱᱤᱛᱚᱜ ᱫᱚ ᱱᱚᱣᱟ ᱨᱟᱹᱥᱩᱱ ᱜᱩᱲᱤᱭᱟᱹᱧ ᱮᱢ ᱠᱮᱜᱼᱟ ᱱᱚᱜᱼᱚᱭ ᱛᱟᱹᱨᱤᱡ᱾ ᱟᱨ ᱱᱚᱣᱟ ᱵᱮᱥ ᱴᱷᱤᱠ ᱤᱧ ᱜᱷᱟᱱᱴᱟᱭᱟ, ᱩᱥᱠᱮ ᱥᱟᱥᱟᱝ ᱟᱨ ᱢᱚᱥᱞᱟᱧ ᱮᱢᱟ ᱟᱨ ᱚᱱᱟ ᱦᱚᱸ ᱵᱮᱥ ᱴᱷᱤᱠ ᱤᱧ ᱜᱷᱟᱱᱴᱟ ᱢᱤᱞᱟᱹᱣᱟ᱾ ᱟᱨ ᱤᱧ ᱜᱷᱟᱱᱴᱟ ᱫᱚᱢᱮ ᱜᱷᱟᱹᱲᱤᱡ ᱜᱮ ᱫᱷᱟᱨᱟᱧ ᱜᱷᱟᱱᱴᱟᱭᱟ ᱦᱮᱸᱥᱮ᱾ ᱡᱮᱢᱚᱱ ᱢᱚᱥᱞᱟ ᱠᱚ ᱵᱮᱥ ᱴᱷᱤᱠ ᱤᱥᱤᱱ ᱦᱚᱪᱚᱭᱟᱹᱧ, ᱩᱥᱠᱮ ᱵᱟᱫ ᱡᱤᱞᱤᱧ ᱠᱷᱟᱸᱡᱚᱭᱟ ᱵᱟᱫ ᱨᱮ᱾ ᱟᱨ ᱱᱚᱜᱼᱚᱭ ᱵᱮᱥ ᱴᱷᱤᱠ ᱢᱚᱥᱞᱟ ᱠᱚ ᱤᱥᱤᱱ ᱮᱱᱟ᱾ ᱦᱟᱞᱠᱟ ᱦᱟᱞᱠᱟ ᱫᱟᱜ ᱤᱧ ᱫᱩᱞ ᱟᱠᱟᱫᱼᱟ ᱱᱚᱣᱟ ᱨᱮ ᱦᱮᱸᱥᱮ᱾ ᱟᱨ ᱱᱤᱛᱚᱜ ᱵᱩᱞᱩᱝ ᱤᱧ ᱮᱢ ᱠᱟᱜ ᱠᱟᱫᱟ ᱚᱱᱩᱥᱟᱨ ᱜᱮ᱾ ᱟᱨ ᱯᱚᱨᱮ ᱛᱟᱦᱮᱸ ᱞᱮᱠᱷᱟᱱ ᱟᱨᱦᱚᱸᱧ ᱮᱢᱟ ᱦᱮᱸᱥᱮ᱾ ᱛᱚ ᱠᱟᱹᱴᱤᱡ ᱫᱷᱟᱨᱟᱧ ᱮᱢ ᱠᱮᱜᱼᱟ ᱱᱤᱛᱚᱜ᱾ ᱟᱨ ᱱᱚᱜᱼᱚᱭ ᱡᱤᱞ ᱱᱤᱛᱚᱜ ᱫᱚᱧ ᱠᱷᱟᱸᱡᱚᱭᱮᱫᱼᱟ᱾ ᱱᱚᱣᱟ ᱫᱚ ᱢᱮᱨᱚᱢ ᱵᱚᱦᱚᱜ ᱡᱤᱞ ᱠᱟᱱᱟ ᱦᱮᱸᱥᱮ᱾ ᱟᱨ ᱫᱚᱢᱮ ᱫᱟᱢ ᱜᱮᱭᱟ ᱱᱤᱛᱚᱜ ᱦᱮᱸᱥᱮ ᱢᱮᱨᱚᱢ ᱡᱤᱞ᱾ ᱟᱨ ᱟᱹᱰᱤ ᱫᱤᱱ ᱠᱮ ᱵᱟᱫ ᱱᱚᱣᱟ ᱡᱤᱞ ᱞᱮ ᱡᱚᱢᱮᱜᱼᱟ ᱦᱮᱸᱥᱮ᱾ ᱟᱨ ᱱᱚᱝᱠᱟ ᱵᱮᱥᱤ ᱡᱤᱞ ᱠᱚ ᱵᱟᱞᱮ ᱡᱚᱢ ᱵᱟᱲᱟᱭᱟ, ᱟᱨ ᱯᱟᱨᱟᱵᱽ ᱩᱛᱟᱹᱨ ᱞᱮ ᱡᱚᱢᱮᱜᱼᱟ᱾ ᱛᱚᱧ ᱰᱷᱟᱹᱠᱱᱤ ᱠᱟᱜᱼᱟ, ᱱᱚᱣᱟ ᱵᱮᱥ ᱴᱷᱤᱠ ᱜᱮ ᱤᱥᱤᱱᱚᱜᱼᱟ᱾ ᱤᱱᱟᱹ ᱫᱚ ᱵᱷᱟᱹᱜᱤ ᱞᱮᱠᱟ ᱱᱚᱜᱼᱚᱭ ᱨᱟᱥᱮ ᱨᱟᱥᱮ ᱜᱮ ᱤᱥᱤᱱ ᱦᱩᱭᱱᱟ᱾ ᱱᱤᱛᱚᱜ ᱫᱚ ᱟᱬᱜᱚᱭ ᱞᱟᱹᱜᱤᱫ ᱱᱟᱜ ᱤᱧ᱾ ᱟᱨ ᱱᱤᱛᱚᱜ ᱫᱚ ᱤᱥᱤᱱ ᱦᱩᱭ ᱠᱟᱛᱮ ᱱᱮᱛᱟᱨ ᱟᱹᱭᱩᱵ ᱩᱛᱟᱹᱨ ᱮᱱᱟ᱾ ᱟᱨ ᱟᱹᱰᱤ ᱪᱮᱦᱨᱟ ᱞᱚᱴᱚ ᱯᱚᱴᱚ ᱤᱥᱤᱱ ᱮᱱᱟ, ᱨᱟᱥᱮ ᱨᱟᱥᱮ ᱫᱷᱟᱨᱟ ᱜᱮ᱾ ᱟᱨ ᱱᱚᱜᱼᱚᱭ ᱱᱤᱛᱚᱜ ᱫᱟᱠᱟ ᱡᱚᱢᱤᱧ ᱫᱩᱲᱩᱵ ᱩᱛᱟᱹᱨ ᱟᱠᱟᱱ, ᱡᱚᱛᱚ ᱦᱚᱲ ᱠᱚ ᱡᱚᱢ ᱠᱮᱫ, ᱤᱧ ᱛᱟᱭᱚᱢ ᱟᱠᱟᱱᱟ ᱟᱹᱰᱤ ᱠᱟᱹᱴᱤᱡ ᱪᱩᱞᱩᱝ ᱡᱤᱞ ᱩᱛᱩ, ᱡᱤᱞ ᱩᱛᱩ ᱵᱟᱭ ᱯᱚᱥᱟᱣᱤᱧᱟᱹ, ᱟᱹᱰᱤ ᱠᱟᱹᱴᱤᱡ ᱜᱤᱧ ᱡᱚᱢᱮᱜᱼᱟ ᱱᱚᱜᱼᱚᱭ ᱛᱚ᱾ ᱟᱨ ᱛᱮᱦᱮᱧ ᱫᱚ ᱫᱚᱥᱟᱨ ᱫᱤᱱ ᱠᱟᱱᱟ, ᱱᱚᱜᱼᱚᱭ ᱯᱤᱴᱷᱟᱹ ᱵᱮᱱᱟᱣ ᱞᱤᱧ ᱫᱩᱲᱩᱵ ᱩᱛᱟᱹᱨ ᱟᱠᱟᱱᱟ ᱢᱟᱹᱭ ᱥᱟᱞᱟᱜ ᱦᱮᱸ ᱥᱮ᱾ ᱛᱚ ᱵᱮᱱᱟᱣᱮᱫᱼᱟ ᱞᱤᱧ, ᱧᱮᱞ ᱫᱟᱲᱮᱧ ᱠᱟᱱᱟ ᱯᱮ᱾ ᱱᱤᱛᱚᱜ ᱫᱚ ᱯᱤᱴᱷᱟᱹ ᱵᱮᱱᱟᱣ ᱨᱮ ᱪᱟᱹᱞᱩ ᱦᱩᱭ, ᱩᱢ ᱵᱟᱲᱟ ᱠᱚ ᱦᱩᱭᱱᱟ ᱦᱮᱸ ᱥᱮ, ᱟᱬᱜᱟᱛ ᱨᱮᱜᱮ ᱛᱮᱦᱮᱧ ᱫᱚ᱾ ᱛᱚ ᱯᱩᱨᱟᱹ ᱡᱚᱛᱚᱱᱟᱜ ᱦᱩᱭᱱᱟ, ᱱᱤᱛᱚᱜ ᱫᱚ ᱪᱷᱟᱠᱟᱣ ᱦᱩᱭᱩᱜ᱾ ᱟᱨ ᱯᱤᱴᱷᱟᱹ ᱠᱚᱫᱚ ᱞᱤᱧ ᱦᱩᱭ ᱠᱟᱜᱼᱟ ᱡᱚᱛᱚ᱾ ᱟᱫᱚ ᱱᱤᱛᱚᱜ ᱮᱱᱟᱞᱤᱧ ᱥᱚᱢᱚᱭᱚᱜ ᱠᱟᱱᱟ ᱵᱷᱤᱰᱤᱭᱳ ᱵᱮᱱᱟᱣ ᱞᱟᱹᱜᱤᱫ᱾ ᱮᱠᱫᱚᱢ ᱪᱮᱫ ᱠᱚ ᱞᱟᱹᱭᱟ, ᱚᱱᱟ ᱠᱩᱲᱤ ᱞᱮᱠᱟ ᱞᱤᱧ ᱵᱮᱱᱟᱣᱮᱫᱼᱟ᱾ ᱟᱫᱚ ᱪᱟᱵᱟ ᱦᱩᱭ ᱟᱠᱟᱱ ᱱᱤᱛᱚᱜ ᱫᱚ ᱚᱱᱟ ᱞᱟᱹᱜᱤᱫ᱾ ᱟᱨ ᱱᱮᱜᱼᱮ ᱱᱤᱱᱟᱹᱜ ᱵᱮᱱᱟᱣ ᱦᱩᱭ ᱟᱠᱟᱱ ᱞᱟᱛᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱢᱮᱱᱠᱷᱟᱱ ᱥᱚᱠᱛᱚ ᱤᱭᱟᱹᱜ ᱠᱟᱱᱟ᱾ ᱯᱩᱲᱤ᱾ ᱯᱩᱲᱤ ᱵᱮᱱᱟᱣ ᱮᱱᱟ, ᱯᱩᱲᱤ᱾ ᱱᱤᱛᱚᱜ ᱪᱷᱳᱴᱟ ᱪᱷᱳᱴᱟ ᱵᱟᱭ ᱵᱮᱱᱟᱣ, ᱥᱚᱠᱛᱚ ᱠᱮᱴᱮᱡ ᱮᱱᱟ ᱱᱚᱣᱟ᱾ ᱛᱚ ᱠᱚᱭᱚᱜ ᱫᱟᱲᱮ ᱠᱟᱱᱟ, ᱛᱤᱱᱟᱹᱜ ᱥᱮᱬᱟ ᱥᱮᱬᱟ ᱵᱮᱱᱟᱣ ᱦᱩᱭᱩᱜ ᱠᱟᱱᱟ᱾ ᱟᱞᱮ ᱫᱚ ᱢᱟᱨᱟᱝ ᱢᱟᱨᱟᱝ ᱞᱮ ᱯᱤᱴᱷᱟᱹᱭᱟ ᱥᱮᱫᱟᱭ ᱠᱷᱚᱱ ᱜᱮ᱾ ᱛᱤᱱᱟᱹᱜ ᱫᱚ ᱢᱟᱨᱟᱝ ᱢᱟᱨᱟᱝ ᱞᱮ ᱵᱟᱪᱷᱟᱱᱟ, ᱧᱮᱞ ᱯᱮ ᱱᱟ ᱛᱤᱱᱟᱹᱜ ᱥᱮᱬᱟ ᱥᱮᱬᱟ᱾ ᱦᱮᱢᱵᱨᱚᱢ ᱚᱲᱟᱜ ᱨᱮᱫᱚ ᱢᱟᱨᱟᱝ ᱢᱟᱨᱟᱝ ᱯᱤᱴᱷᱟᱹ ᱵᱮᱱᱟᱣ᱾ ᱛᱚᱵᱮ ᱪᱟᱵᱟ ᱤᱭᱟᱹ ᱥᱟᱹᱛ ᱮᱱᱟ ᱱᱤᱛᱚᱜ ᱫᱚ ᱧᱮᱞ ᱯᱮ᱾ ᱮᱠᱫᱚᱢ᱾ ᱟᱨ ᱱᱚᱛᱮ ᱨᱮ ᱵᱟᱨᱭᱟ ᱯᱟᱯᱚᱲ ᱢᱮᱱᱟᱜᱼᱟ᱾ ᱟᱨ ᱟᱭᱳ ᱫᱚ ᱚᱱᱛᱮ ᱨᱮ ᱯᱤᱴᱷᱟᱹ ᱞᱟᱹᱜᱤᱫ ᱛᱮᱭᱟᱨᱤᱭᱮᱫᱼᱟᱭ᱾ ᱱᱤᱛᱚᱜ ᱟᱭᱳ ᱫᱚᱭ ᱯᱟᱱᱛᱮ ᱵᱟᱲᱟᱭᱮᱫᱼᱟ᱾ ᱟᱨ ᱦᱟᱱᱛᱮ ᱨᱮ ᱡᱤᱞ ᱢᱮᱱᱟᱜᱼᱟ, ᱚᱱᱟᱜᱮ ᱯᱤᱴᱷᱟᱹᱭᱮᱫᱼᱟ᱾ ᱥᱟᱠᱟᱢ ᱫᱚᱢᱮ ᱫᱟᱢ, ᱦᱚᱞᱟ ᱦᱟᱴ ᱨᱮ 50 ᱴᱟᱠᱟ ᱥᱟᱠᱟᱢ᱾ ᱢᱟ ᱥᱟᱠᱟᱢ ᱯᱤᱴᱷᱟᱹᱭ ᱢᱮ ᱟᱨ ᱯᱤᱴᱷᱟᱹ ᱡᱚᱢ ᱩᱭᱦᱟᱹᱨ ᱜᱚᱫᱟ, ᱢᱮᱱᱟᱢ ᱪᱟᱲᱯᱟ ᱯᱤᱴᱷᱟᱹ ᱠᱚ ᱵᱟᱹᱧ ᱡᱚᱢᱟ᱾ 50 ᱴᱟᱠᱟ ᱩᱛᱟᱹᱨ ᱥᱟᱠᱟᱢ ᱫᱚ ᱢᱟ, ᱢᱤᱫᱴᱤᱡ ᱨᱮ 1 ᱴᱟᱠᱟ᱾ ᱟᱨ ᱟᱹᱰᱤ ᱢᱚᱥᱛ ᱵᱮᱱᱟᱣ ᱠᱟᱱᱟ ᱯᱤᱴᱷᱟᱹ ᱫᱚ᱾ ᱡᱚᱢ ᱜᱮ ᱥᱟᱱᱟ ᱢᱮ, ᱡᱚᱢ ᱛᱮ ᱵᱟᱢ ᱵᱷᱟᱜᱟᱜᱼᱟ, ᱩᱱᱟᱹᱜ ᱪᱮᱦᱨᱟ ᱵᱮᱱᱟᱣ ᱠᱟᱱᱟ᱾ ᱡᱤᱞ ᱯᱤᱴᱷᱟᱹ ᱨᱮᱫᱚ ᱡᱤᱞ ᱡᱤᱞ ᱠᱚ ᱡᱚᱢᱟ, ᱦᱚᱞᱚᱝ ᱦᱚᱞᱚᱝ ᱛᱷᱚᱲᱤ ᱠᱚ ᱡᱚᱢᱟ᱾ ᱡᱤᱞ ᱜᱮ ᱵᱟᱹᱠᱤᱱ ᱡᱚᱢᱟ᱾ ᱟᱨ ᱟᱭᱳ ᱫᱚ ᱢᱟᱨᱮ ᱥᱟᱠᱟᱢ ᱠᱚᱭ ᱧᱟᱢ ᱟᱠᱟᱫᱼᱟ ᱯᱤᱴᱷᱟᱹ ᱞᱟᱜᱟᱱ ᱫᱟᱭᱟ ᱜᱮ᱾ ᱦᱚᱞᱟ ᱦᱟᱴ ᱞᱤᱧ ᱪᱟᱞᱟᱣ ᱞᱮᱱ ᱥᱮ ᱵᱟᱵᱟ, ᱥᱟᱠᱟᱢ ᱡᱮ ᱫᱟᱢ ᱟᱸᱡᱚᱢ ᱛᱮᱜᱮ ᱟᱭᱳ ᱢᱟ ᱢᱚᱱᱮ ᱢᱚᱱᱮ ᱠᱚ ᱛᱟᱭ ᱠᱷᱟᱴᱚ ᱪᱟᱵᱟᱭᱮᱱᱟ, ᱚᱱᱟ ᱞᱟᱹᱜᱤᱫ ᱢᱮᱱᱟ ᱤᱧ ᱫᱚ ᱢᱟᱨᱮ ᱥᱟᱠᱟᱢ ᱛᱮᱜᱮᱧ ᱯᱤᱴᱷᱟᱹᱭᱟ᱾ ᱚᱱᱟ ᱪᱮᱫ ᱥᱟᱠᱟᱢ ᱠᱟᱱᱟ? ᱤᱭᱟᱹ ᱥᱮ ᱢᱟᱛᱠᱚᱢ ᱥᱟᱠᱟᱢ ᱵᱟᱪᱟ? ᱦᱮᱸ? ᱢᱮᱱ ᱢᱮ, ᱱᱮᱥ ᱫᱚ ᱵᱩᱨᱩ ᱵᱟᱞᱮ ᱪᱟᱞᱟᱣ ᱞᱮᱱᱟ᱾ ᱨᱚᱦᱚᱲ ᱴᱟᱴ ᱴᱟᱴ ᱪᱟᱵᱟ ᱟᱠᱟᱱᱟ᱾ ᱦᱚᱞᱟ ᱱᱚᱜ ᱞᱚᱫ ᱠᱟᱜ ᱠᱷᱟᱱ ᱚᱱᱟ ᱫᱚ ᱟᱹᱰᱤ ᱪᱮᱦᱨᱟ᱾ अभी आ रहा, हम लोग तो खा के खत्म कर दिया। ए, नहाया भी नहीं है, बना ले बोलता है। ᱵᱟᱭ ᱩᱢ ᱟᱠᱟᱱᱟ, ᱟᱞᱮ ᱩᱢ ᱠᱟᱛᱮ ᱯᱤᱴᱷᱟᱹ ᱞᱮ ᱛᱮᱭᱟᱨᱮᱜᱼᱟ, ᱱᱟᱦᱟᱭᱟ᱾ सूख गया। ᱟᱞᱮ ᱯᱤᱴᱷᱟᱹ ᱛᱟᱞᱮ ᱧᱮᱞ ᱯᱮ, ᱱᱟᱜ ᱦᱩᱭᱱᱟ᱾ ᱫᱩ ᱵᱟᱹᱴᱤ ᱡᱚᱢᱮ ᱫᱩ᱾ ᱩᱢ ᱟᱠᱟᱱᱟᱢ? ᱯᱩᱸᱰ ᱜᱮ ᱧᱮᱞᱚᱜ ᱠᱟᱱ ᱫᱚ? ᱯᱩᱸᱰ ᱜᱮ ᱧᱮᱞᱚᱜ ᱠᱟᱱᱟ, ᱥᱩᱱᱩᱢ ᱵᱟᱭ ᱚᱡᱚᱜ ᱠᱟᱱᱟ᱾ जा, नया कपड़ा पहन के आ जा। तो पिठा नहीं मिलेगा। लो रे, पिठा खाओ। ऐसा ना, पिठा खाएगा तो। ᱪᱟᱵᱟᱭᱮᱱᱟ ᱛᱚ ᱟᱨ पिठा खाओ, मुरही खाओ। चलो निकालो वहाँ से एक ठो। निकालो। हाथ भी नहीं धोया है। हाथ धो के आ जाओ, पहले हाथ धो के आओ। फिर ये मना कर। पतला है ना, इसीलिए। नीचे का लो। ᱞᱟᱛᱟᱨ ᱤᱫᱤ ᱢᱮ᱾ बैठो और खाओ, घूमने घूमने मत खाओ। इधर में बैठो और खाओ। अभी जाना है पतंग खरीदना। ᱛᱚ ᱴᱤᱭᱩᱥᱚᱱ ᱪᱟᱹᱞᱩ ᱟᱠᱟᱱᱟ᱾ ᱯᱩᱨᱟᱹ ᱵᱮᱱᱟᱣᱮᱫᱼᱟᱭ ᱠᱟᱱᱟ ᱡᱤᱞ ᱠᱚ ᱦᱚᱞᱚᱝ ᱠᱚ᱾ ᱟᱨ ᱤᱧ ᱫᱚ ᱱᱚᱛᱮ ᱞᱮᱴᱚ ᱨᱮᱱᱟᱜ ᱛᱮᱭᱟᱨᱤ ᱟᱹᱧ᱾ ᱟᱨ ᱦᱮᱸᱫᱮ ᱜᱮ ᱧᱮᱞᱚᱜ ᱠᱟᱱᱟ᱾ ᱟᱫᱚ ᱡᱤᱞ ᱠᱚᱥᱟ ᱦᱩᱭᱩᱜ ᱠᱟᱱᱟ ᱵᱷᱟᱹᱭ᱾ ᱞᱮᱴᱚ ᱞᱟᱜᱟᱫ᱾ ᱟᱨ ᱱᱚᱛᱮ ᱫᱚ ᱡᱤᱞ ᱠᱚᱥᱟ ᱦᱩᱭᱱᱟ ᱛᱤᱧ᱾ ᱛᱚ ᱦᱚᱞᱚᱝ ᱱᱚᱣᱟ ᱟᱫᱣᱟ ᱱᱟᱜ ᱧᱟᱢᱟ᱾ ᱡᱤᱞ ᱤᱥᱤᱱ ᱦᱩᱭᱱᱟ ᱟᱹᱰᱤ ᱪᱮᱦᱨᱟ᱾ ᱛᱤᱱᱟᱹᱜ ᱢᱤᱫ ᱯᱮ ᱞᱟᱜᱟᱱ? ᱢᱤᱫ ᱥᱟᱨᱟ? ᱪᱟᱣᱞᱮ, ᱪᱟᱣᱞᱮ ᱢᱟ ᱱᱚᱣᱟ ᱢᱟᱹᱨᱠᱩ ᱞᱮᱴᱚᱜᱼᱟ ᱱᱟᱦᱟᱜ᱾ ᱦᱟᱥᱟ ᱦᱚᱸ ᱟᱥᱚᱞ ᱵᱟᱭ ᱡᱚᱢᱚᱜᱼᱟ ᱪᱮ, ᱵᱟᱠᱷᱟᱡ ᱢᱟ ᱦᱩᱱᱟᱹᱝ ᱟᱨ ᱠᱟᱡᱮ ᱢᱮ᱾ ᱟᱨ ᱱᱚᱜᱼᱚᱭ ᱞᱮᱴᱚ ᱦᱩᱭ ᱡᱟᱣᱨᱟᱜ ᱠᱟᱱᱟ, ᱟᱹᱰᱤ ᱪᱮᱦᱨᱟ ᱤᱥᱤᱱᱚᱜ ᱠᱟᱱᱟ᱾ ᱟᱫᱚ ᱢᱟᱹᱨᱠᱩ ᱛᱮᱫᱚ ᱩᱱᱟᱹᱜ ᱵᱷᱟᱹᱜᱤ ᱞᱮᱠᱟ ᱵᱟᱭ ᱜᱟᱱᱚᱜ ᱠᱟᱱᱟ᱾ ᱛᱚᱵᱮ ᱟᱫᱣᱟ ᱪᱟᱣᱞᱮ ᱜᱮ ᱟᱹᱰᱤ ᱵᱷᱟᱹᱜᱤ ᱵᱩᱡᱷᱟᱹᱜᱼᱟ᱾ ᱜᱷᱟᱱᱴᱟ ᱨᱮ ᱟᱹᱰᱤ ᱢᱩᱥᱠᱤᱞ ᱠᱟᱱᱟ ᱱᱚᱣᱟ᱾ ᱛᱷᱚᱲᱟ ᱜᱟᱱ ᱩᱥᱠᱮ ᱟᱬᱜᱚ ᱦᱩᱭᱩᱜᱼᱟ᱾ ᱟᱨ ᱯᱤᱴᱷᱟᱹ ᱱᱤᱛᱚᱜ ᱫᱚ ᱵᱮᱱᱟᱣ ᱦᱩᱭᱩᱜᱼᱟ᱾ ᱟᱹᱰᱤ ᱪᱮᱦᱨᱟ ᱤᱥᱤᱱ ᱟᱠᱟᱱᱟ ᱯᱤᱴᱷᱟᱹ᱾ ᱟᱨ ᱱᱤᱛᱚᱜ ᱤᱧ ᱡᱚᱡᱚᱢᱤᱧ ᱫᱩᱲᱩᱵ ᱟᱠᱟᱱᱟ, ᱟᱹᱜᱩ ᱴᱷᱤᱠ ᱟᱠᱟᱫ᱾ ᱧᱮᱞ ᱟᱯᱮ ᱛᱤᱱᱟᱹᱜ ᱰᱷᱮᱨ ᱪᱮᱫ ᱠᱚ, ᱟᱹᱰᱤ ᱰᱷᱮᱨ ᱜᱮ ᱧᱮᱞᱚᱜ ᱠᱟᱱᱟ᱾ ᱟᱨ ᱛᱮᱦᱮᱧ ᱫᱟᱠᱟ ᱫᱚ ᱡᱚᱢ ᱵᱟᱝ ᱦᱩᱭ ᱟᱠᱟᱱᱟ, ᱦᱮᱸ ᱥᱮ᱾ ᱤᱥᱤᱱ ᱵᱟᱲᱟ ᱠᱟᱛᱮᱫ ᱪᱚᱞᱚ ᱱᱤᱛᱚᱜ ᱫᱚ ᱡᱚᱢ ᱦᱩᱭᱩᱜᱼᱟ᱾ ᱟᱨ ᱚᱱᱛᱮ ᱨᱮ ᱠᱚᱲᱦᱟᱭ ᱠᱚ ᱢᱮᱱᱟᱜ ᱜᱮᱭᱟ, ᱦᱮᱸ ᱥᱮ, ᱟᱨ ᱤᱥᱤᱱ ᱠᱚ ᱦᱩᱭᱱᱟ, ᱤᱫᱤ ᱠᱮᱜᱼᱟᱭ ᱡᱚᱛᱚᱱᱟᱜ, ᱦᱮᱸ ᱥᱮ᱾ ᱟᱨ ᱥᱤᱫᱷᱟᱹ ᱡᱚᱢ ᱫᱩᱲᱩᱵ ᱦᱩᱭ ᱟᱠᱟᱱᱟ᱾ ᱛᱤᱱᱟᱹᱜ ᱰᱷᱮᱨ ᱟᱹᱜᱩ ᱡᱟᱣᱨᱟ ᱠᱟᱛᱮᱫ ᱧᱮᱞ ᱟᱯᱮ᱾ ᱟᱨ ᱤᱧ ᱪᱮᱫ ᱞᱮᱠᱟ ᱥᱩᱴᱩᱭ ᱥᱩᱴᱩᱭ ᱟᱛᱮᱧ ᱡᱚᱢᱮᱜᱼᱟ᱾ ᱡᱤᱞ ᱥᱮ ᱮᱠᱫᱚᱢ ᱵᱟᱭ ᱯᱚᱥᱟᱣᱧᱟ ᱤᱧ᱾ ᱦᱚᱞᱚᱝ ᱦᱚᱞᱚᱝ ᱤᱧ ᱡᱚᱢᱮᱜᱼᱟ, ᱪᱟᱣᱞᱮ ᱪᱟᱣᱞᱮ᱾ ᱡᱤᱞ ᱪᱮᱫ ᱞᱮᱠᱟ ᱪᱚᱢ ᱵᱩᱡᱷᱟᱹᱣᱟ? ᱟᱹᱛᱩ ᱫᱤᱥᱚᱢ ᱥᱮᱫ ᱫᱚ ᱨᱟᱹᱥᱠᱟᱹ ᱵᱩᱡᱷᱟᱹᱜᱼᱟ, ᱱᱟᱣᱟ ᱱᱟᱣᱟ ᱰᱨᱮᱥ ᱦᱚᱨᱚᱜ ᱠᱟᱛᱮ ᱵᱮᱡᱷᱟ ᱧᱮᱞ ᱠᱚᱠᱚ ᱪᱟᱞᱟᱜᱼᱟ ᱛᱮᱦᱮᱧ ᱫᱚ ᱡᱚᱢ ᱵᱟᱲᱟ ᱠᱟᱛᱮ, ᱟᱨ ᱱᱚᱛᱮ ᱫᱚ ᱚᱱᱠᱟ ᱵᱷᱟᱹᱜᱤ ᱵᱟᱭ ᱵᱩᱡᱷᱟᱹᱜᱼᱟ᱾ 5:30 ᱦᱩᱭᱱᱟ ᱱᱤᱛᱚᱜ ᱦᱮᱸᱥᱮ, ᱡᱚᱢ ᱵᱟᱲᱟ ᱠᱚ ᱦᱩᱭᱱᱟ, ᱡᱚᱛᱚ ᱦᱚᱲ ᱵᱟᱞᱮ ᱡᱚᱢ ᱠᱮᱜᱼᱟ, ᱤᱧ ᱮᱠᱞᱟᱧ ᱡᱚᱢ ᱠᱮᱜᱼᱟ ᱦᱮᱸᱥᱮ, ᱟᱨ ᱟᱭᱳ ᱛᱟᱠᱚ ᱫᱚ ᱵᱟᱠᱚ ᱡᱚᱢ ᱟᱠᱟᱫᱼᱟ, ᱠᱟᱹᱴᱤᱡ ᱠᱟᱹᱴᱤᱡ ᱡᱚᱢ ᱠᱮᱜᱼᱟ ᱠᱚ ᱯᱤᱴᱷᱟᱹ ᱠᱚᱜᱮ ᱦᱮᱸᱥᱮ, ᱮᱱᱟᱝ ᱡᱟᱦᱟᱸ ᱛᱤᱱᱟᱹᱜ ᱤᱥᱤᱱ ᱞᱮᱱᱟ ᱠᱷᱟᱡ, ᱦᱮᱸ, ᱚᱱᱟ ᱠᱚ ᱦᱟᱞᱠᱟ ᱦᱟᱞᱠᱟ ᱡᱚᱢ ᱠᱮᱜᱼᱟ, ᱟᱨ ᱡᱤᱞ ᱯᱤᱴᱷᱟᱹ ᱠᱚᱫᱚ ᱯᱟᱞᱮᱱ ᱵᱟᱠᱚ ᱡᱚᱢ ᱟᱠᱟᱫᱼᱟ ᱦᱮᱸᱥᱮ᱾ ᱛᱚ ᱫᱷᱤᱱᱟᱹᱝ ᱠᱚᱛᱮ ᱟᱹᱭᱩᱵ ᱠᱚᱛᱮ ᱡᱚᱢ, ᱟᱨ ᱱᱚᱜᱼᱚ ᱱᱚᱝᱠᱟ ᱟᱞᱮ ᱫᱚ ᱢᱤᱫ ᱴᱷᱮᱱ ᱵᱟᱞᱮ ᱡᱚᱢᱟ ᱥᱮ, ᱛᱚ ᱵᱷᱟᱹᱜᱤ ᱵᱟᱭ ᱵᱩᱡᱷᱟᱹᱜᱼᱟ ᱥᱮ, ᱯᱟᱨᱟᱣ ᱞᱮᱠᱟ ᱵᱟᱝ ᱵᱩᱡᱷᱟᱹᱜᱼᱟ᱾ ᱟᱨ ᱢᱤᱫ ᱴᱷᱮᱱ ᱡᱚᱢ ᱜᱮ ᱟᱹᱰᱤ ᱨᱟᱹᱥᱠᱟᱹ ᱵᱩᱡᱷᱟᱹᱜᱼᱟ ᱦᱮᱸ ᱥᱮ ᱡᱚᱛᱚ ᱦᱚᱲ᱾ ᱟᱨ ᱦᱟᱞᱠᱟ ᱧᱩᱛᱟᱹᱱ ᱧᱩᱛᱟᱹᱱ ᱧᱮᱞᱚᱜ ᱠᱟᱱᱟ ᱯᱮ, ᱪᱟᱸᱫᱚ ᱦᱟᱹᱥᱩᱨᱚᱜ ᱞᱟᱹᱜᱤᱫ ᱢᱮᱫ᱾ ᱟᱹᱰᱤ ᱡᱷᱤᱨᱤ ᱡᱷᱤᱨᱤ ᱪᱟᱸᱫᱚᱭ ᱦᱟᱹᱥᱩᱨᱚᱜ ᱠᱟᱱᱟ, ᱧᱮᱞᱚᱜ ᱠᱟᱱᱟ, ᱟᱨ ᱟᱨᱟᱜ ᱜᱮ ᱟᱹᱰᱤ ᱪᱚᱨᱚᱠ ᱧᱮᱞᱚᱜ ᱠᱟᱱᱟᱭ ᱥᱟᱺᱜᱤᱧ ᱠᱷᱚᱱ᱾ ᱵᱷᱤᱰᱤᱭᱳ ᱱᱚᱰᱮ ᱜᱤᱧ ᱢᱩᱪᱟᱹᱫ ᱠᱮᱫᱼᱟ ᱥᱮ᱾ ᱟᱨ ᱟᱭᱳ ᱦᱟᱱᱛᱮ ᱨᱮ ᱢᱮᱱᱟᱭᱟ, ᱚᱱᱛᱮ ᱨᱮ ᱡᱮᱵᱽᱨᱟ ᱠᱟᱱᱟ, ᱟᱨ ᱥᱩᱴᱮᱨ ᱦᱚᱨᱚᱜ ᱟᱠᱟᱱ ᱜᱮᱭᱟ ᱥᱮ, ᱱᱤᱭᱩ ᱰᱨᱮᱥ ᱦᱚᱨᱚᱜ ᱠᱟᱜ, ᱚᱠᱚᱭ ᱱᱤᱭᱩ ᱰᱨᱮᱥ ᱵᱟᱠᱚ ᱦᱚᱨᱚᱜ ᱠᱟᱱᱟ᱾ ᱟᱨ ᱟᱞᱮ ᱱᱚᱝᱠᱟ ᱯᱟᱨᱟᱵᱽ ᱠᱚᱨᱮ ᱱᱤᱭᱩ ᱰᱨᱮᱥ ᱠᱚᱫᱚ ᱵᱟᱞᱮ ᱦᱚᱨᱚᱜ ᱠᱷᱟᱱ ᱫᱚ ᱵᱷᱟᱹᱜᱤ ᱵᱟᱝ ᱵᱩᱡᱷᱟᱹᱜᱼᱟ ᱥᱮ᱾ ᱚᱱᱟ ᱞᱟᱹᱜᱤᱫ ᱱᱚᱛᱮ ᱫᱚ ᱨᱟᱹᱥᱠᱟᱹ ᱜᱮ ᱵᱟᱝ ᱵᱩᱡᱷᱟᱹᱜᱼᱟ᱾ ᱡᱟᱦᱟᱸ ᱛᱤᱱᱟᱹᱜ ᱥᱮᱬᱟ ᱯᱟᱨᱟᱵᱽ ᱜᱮ ᱥᱮ, ᱟᱹᱛᱩ ᱫᱤᱥᱚᱢ ᱥᱮᱫ ᱫᱚ ᱟᱹᱰᱤ ᱨᱟᱹᱥᱠᱟᱹ ᱵᱩᱡᱷᱟᱹᱜᱼᱟ᱾ ᱡᱚᱛᱚ ᱦᱚᱲ ᱢᱤᱫ ᱴᱷᱮᱱ ᱡᱚᱢᱟᱵᱚ, ᱢᱤᱫ ᱴᱷᱮᱱ ᱫᱩᱲᱩᱵ ᱢᱤᱫ ᱠᱟᱛᱮ, ᱡᱟᱦᱟᱸ ᱛᱤᱱᱟᱹᱜ ᱠᱟᱹᱴᱤᱡ ᱠᱟᱹᱴᱤᱡ ᱦᱩᱭ ᱟᱠᱟᱱ ᱨᱮᱦᱚᱸ ᱛᱚ ᱨᱟᱹᱥᱠᱟᱹ ᱜᱮ ᱵᱩᱡᱷᱟᱹᱜᱼᱟ᱾ ᱱᱚᱛᱮ ᱫᱚ ᱡᱟᱦᱟᱸ ᱛᱤᱱᱟᱹᱜ ᱜᱮᱢ ᱠᱩᱲᱟᱹᱣᱟ, ᱚᱠᱚᱭ ᱪᱚ ᱛᱤᱱ ᱨᱮᱪᱚ ᱡᱚᱢ ᱥᱟᱱᱟᱭᱮ ᱠᱚ, ᱚᱱᱮ ᱚᱱᱠᱟ ᱠᱟᱛᱷᱟ ᱠᱚ᱾ ᱟᱨ ᱦᱚᱨᱚᱜ ᱠᱟᱱ ᱜᱮ ᱟᱫᱚ ᱥᱩᱴᱮᱨ ᱦᱚᱨᱚᱜ ᱠᱟᱱᱟ ᱥᱮ, ᱨᱟᱵᱟᱝ ᱠᱟᱱᱟ ᱥᱮ᱾ ᱪᱚᱞᱚ ᱢᱮᱱ ᱤᱧ ᱡᱚᱢ ᱦᱩᱭ ᱠᱟᱛᱮ ᱢᱮᱱ ᱥᱮ ᱠᱟᱹᱴᱤᱡ ᱱᱟᱣᱟᱱᱟᱜ ᱪᱮᱫ ᱠᱚ ᱢᱮᱱᱟ, ᱡᱚᱴᱮᱫ ᱧᱚᱜ ᱟᱹᱧ ᱥᱮ, ᱢᱮᱱ ᱡᱚᱴᱮᱫ ᱧᱚᱜ ᱛᱚ ᱚᱱᱠᱟ ᱜᱮ ᱥᱮ ᱦᱚᱨᱚᱜ ᱧᱚᱜ ᱟᱹᱧ᱾ ᱟᱨ ᱦᱚᱨᱚᱜ ᱠᱟᱹᱧ ᱛᱮᱦᱮᱧ ᱜᱟᱯᱟ ᱫᱚᱧ ᱥᱟᱯᱷᱟᱭᱟ ᱥᱮ᱾ ᱟᱨ ᱱᱮ ᱱᱤᱝᱠᱟᱹᱱ ᱠᱟᱛᱷᱟ᱾ ᱟᱨ ᱟᱞᱮ ᱢᱟ ᱱᱚᱜᱼᱚ ᱱᱚᱝᱠᱟ ᱞᱮ ᱥᱟᱠᱨᱟᱛ ᱮᱱᱟ ᱦᱮᱸ ᱥᱮ, ᱦᱟᱞᱠᱟ ᱯᱷᱩᱞᱠᱟ ᱜᱮ ᱦᱮᱸ ᱥᱮ, ᱦᱟᱞᱠᱟ ᱯᱷᱩᱞᱠᱟ ᱡᱟᱦᱟᱸ ᱛᱤᱱᱟᱹᱜ ᱮᱢ ᱠᱩᱲᱟᱹ ᱫᱟᱲᱮᱭᱟᱜᱼᱟ ᱤᱱᱟᱹᱜ ᱜᱮᱢ ᱫᱟᱲᱮᱭᱟᱜᱼᱟ ᱥᱮ᱾ ᱟᱨ ᱡᱚᱢ ᱦᱚᱸ ᱵᱟᱭ ᱥᱟᱱᱟ ᱠᱟᱱᱟ ᱵᱮᱥᱤ ᱥᱮ, ᱛᱚ ᱚᱱᱠᱟ ᱵᱮᱥᱤ ᱠᱚᱫᱚ ᱱᱟᱦᱟᱜ ᱵᱟᱞᱮ ᱵᱮᱱᱟᱣ ᱠᱟᱫᱟ, ᱦᱟᱞᱠᱟ ᱯᱷᱩᱞᱠᱟ ᱜᱮ ᱦᱩᱭ ᱟᱠᱟᱱᱟ᱾ ᱟᱨ ᱪᱮᱫ ᱤᱧ ᱢᱮᱱᱟ, ᱵᱟᱹᱵᱩ ᱛᱟᱹᱠᱤᱱ ᱦᱟᱱᱛᱮ ᱨᱮᱠᱤᱱ ᱡᱚᱢ, ᱤᱧ ᱱᱚᱛᱮ ᱨᱤᱧ ᱡᱚᱢ ᱠᱮᱜᱼᱟ᱾ ᱟᱨ ᱢᱟᱹᱭ ᱩᱱᱤ ᱵᱟᱭ ᱡᱚᱢ ᱟᱠᱟᱫᱼᱟ ᱥᱮ, ᱯᱤᱴᱷᱟᱹ ᱠᱚᱭ ᱡᱚᱢ ᱵᱟᱲᱟ ᱠᱮᱜᱼᱟ, ᱜᱩᱲ ᱯᱤᱴᱷᱟᱹ᱾ ᱟᱨ ᱟᱭᱳ ᱜᱩᱲ ᱯᱤᱴᱷᱟᱹ ᱠᱚ ᱡᱚᱢ ᱟᱠᱟᱫᱼᱟ ᱥᱮ, ᱞᱮᱴᱚ ᱠᱚᱫᱚ ᱯᱟᱞᱮᱱ ᱵᱟᱭ ᱡᱚᱢ ᱟᱠᱟᱫᱼᱟ, ᱫᱷᱤᱱᱟᱹᱝ ᱠᱚ ᱡᱚᱢ ᱞᱮᱠᱷᱟᱱ ᱫᱟᱠᱟᱭ ᱡᱚᱢ ᱟᱠᱟᱫᱼᱟ ᱥᱮ, ᱚᱱᱟ ᱨᱮ ᱟᱭᱳ ᱚᱱᱛᱮ ᱛᱷᱚᱲᱟ ᱥᱟ ᱨᱟᱱᱤᱝ ᱵᱟᱲᱟᱭ ᱚᱱᱛᱮ ᱨᱮ ᱡᱤᱨᱟᱹᱣ ᱧᱚᱜ ᱟᱠᱟᱱᱟ ᱥᱮ᱾ ᱚᱱᱛᱮ ᱨᱮ ᱦᱟᱱᱟ ᱯᱟᱥᱴᱟ ᱥᱤᱛᱩᱝ ᱟᱹᱰᱤ ᱪᱮᱦᱨᱟ ᱵᱟᱡᱟᱜᱼᱟ, ᱱᱚᱣᱟ ᱯᱟᱥᱴᱟ ᱫᱚ ᱠᱟᱹᱴᱤᱡ ᱫᱩᱢᱩᱞᱟ᱾ ᱟᱨ ᱱᱚᱛᱮ ᱫᱚ ᱚᱱᱠᱟ ᱯᱨᱳᱜᱨᱟᱢ ᱠᱚ ᱵᱟᱭ ᱦᱩᱭᱩᱜᱼᱟ ᱥᱮ, ᱛᱚ ᱟᱹᱰᱤ ᱥᱟᱺᱜᱤᱧ ᱨᱮ ᱦᱩᱭᱩᱜ ᱠᱟᱱᱟ ᱥᱮ, ᱛᱚ ᱢᱤᱫᱴᱤᱡ ᱟᱹᱛᱩ ᱦᱟᱱᱟ ᱯᱟᱥᱴᱟ ᱨᱮ, ᱛᱚ ᱵᱟᱞᱮ ᱪᱟᱞᱟᱜᱼᱟ᱾ ᱧᱩᱛᱚᱜᱼᱟ ᱫᱷᱤᱱᱟᱹᱝ ᱥᱮ, ᱟᱨ ᱚᱱᱮ ᱩᱱᱟᱹᱜ ᱵᱟᱠᱚ ᱡᱟᱣᱨᱟᱜᱼᱟ ᱥᱮ, ᱵᱟᱡᱟᱨ ᱫᱤᱥᱚᱢ ᱨᱮᱫᱚ ᱢᱮᱱ ᱞᱮᱠᱷᱟᱱ ᱫᱚ ᱚᱱᱠᱟ ᱨᱟᱹᱥᱠᱟᱹ ᱵᱟᱭ ᱵᱩᱡᱷᱟᱹᱜᱼᱟ ᱥᱮ᱾ ᱡᱟᱦᱟᱸ ᱨᱮ ᱟᱵᱚ ᱢᱚᱛᱞᱚᱵ ᱥᱟᱱᱛᱟᱲ ᱟᱹᱛᱩ ᱛᱟᱦᱮᱱᱟ, ᱚᱸᱰᱮ ᱜᱮ ᱨᱟᱹᱥᱠᱟᱹ ᱵᱩᱡᱷᱟᱹᱜᱼᱟ᱾ ᱱᱚᱛᱮ ᱫᱚ ᱡᱚᱛᱚ ᱢᱤᱠᱥ ᱢᱮᱱᱟᱜ ᱠᱚᱣᱟ ᱥᱮ, ᱛᱚ ᱚᱱᱟ ᱞᱟᱹᱜᱤᱫ ᱦᱟᱸᱜ ᱵᱷᱟᱹᱜᱤ ᱵᱟᱭ ᱵᱩᱡᱷᱟᱹᱜᱼᱟ᱾ ᱛᱚ ᱟᱸᱡᱚᱢ ᱫᱚ ᱟᱸᱡᱚᱢᱚᱜ ᱠᱟᱱᱟ, ᱠᱞᱟᱥ ᱠᱚᱨᱮ ᱟᱸᱡᱚᱢᱚᱜ ᱠᱟᱱᱟ, ᱥᱯᱳᱨᱴ ᱠᱚ ᱦᱩᱭᱩᱜ ᱠᱟᱱᱟ, ᱢᱟᱱᱮ ᱤᱱᱠᱟᱹᱱ ᱠᱟᱛᱷᱟ᱾ ᱟᱨ ᱡᱩᱫᱤ ᱤᱧᱟᱹᱜ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱪᱮᱱᱮᱞ ᱠᱚᱨᱮ ᱡᱟᱦᱟᱸᱭ ᱜᱮᱯᱮ ᱱᱟᱣᱟ ᱜᱮᱭᱟ ᱛᱟᱵᱚ ᱥᱟᱵᱥᱠᱨᱟᱭᱤᱵ ᱯᱮ᱾ ᱟᱨ ᱱᱚᱝᱠᱟ ᱜᱮ ᱠᱟᱹᱴᱤᱡ ᱡᱟᱦᱟᱸ ᱛᱤᱥ ᱠᱚᱨᱮ ᱤᱧᱟᱹᱜ ᱢᱩᱰ ᱠᱚ ᱴᱷᱤᱠ ᱛᱟᱦᱮᱱ ᱠᱷᱟᱱ ᱵᱷᱤᱰᱤᱭᱳ ᱠᱚᱧ ᱥᱩᱴ ᱧᱚᱜ᱾